ᱡᱚᱦᱟᱨ ᱜᱮ ᱥᱟᱱᱟᱢ ᱠᱚ᱾ ᱱᱚᱣᱟ ᱪᱮᱱᱮᱞ ᱯᱟᱦᱴᱟ ᱥᱮᱫ ᱠᱷᱚᱱ ᱱᱚᱣᱟᱴᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟᱹᱧ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱱᱛᱟᱲᱤ ᱨᱚᱱᱚᱲ ᱨᱮᱱᱟᱜ ᱡᱟᱦᱟᱸ ᱢᱤᱫᱴᱟᱝ ᱵᱷᱟᱜᱽ ᱢᱮᱱᱟᱜᱼᱟ, ᱟᱹᱲᱟᱹ ᱟᱨ ᱟᱹᱭᱟᱹᱛ, ᱤᱝᱞᱤᱥ ᱛᱮᱫᱚ ᱡᱟᱦᱟᱸ ᱵᱚᱱ ᱢᱮᱛᱟᱜ ᱠᱟᱱᱟ ᱣᱟᱨᱰ ᱥᱮ ᱥᱮᱱᱴᱮᱱᱥ᱾ ᱛᱮᱦᱮᱧ ᱫᱚ ᱚᱱᱟ ᱵᱷᱤᱰᱤᱭᱳ ᱜᱮᱵᱚᱱ ᱧᱮᱞᱟ᱾ ᱛᱟᱦᱞᱮ ᱥᱮᱬᱟᱭᱟᱵᱚᱱ ᱛᱮᱦᱮᱧ ᱫᱚ ᱟᱹᱲᱟᱹ, ᱟᱹᱲᱟᱹ ᱚᱠᱟ ᱠᱚ ᱢᱮᱛᱟᱜᱼᱟ᱾ ᱤᱱᱟᱹ ᱯᱚᱨᱮ ᱵᱚᱱ ᱥᱮᱬᱟᱭᱟ ᱟᱹᱭᱟᱹᱛ ᱥᱮ ᱥᱮᱱᱴᱮᱱᱥ, ᱥᱮᱱᱴᱮᱱᱥ ᱚᱠᱟ ᱵᱚ ᱢᱮᱛᱟᱜᱼᱟ᱾ ᱥᱟᱱᱛᱟᱲᱤ ᱟᱹᱭᱟᱹᱛ ᱜᱟᱵᱟᱱ ᱨᱮᱭᱟᱜ ᱟᱹᱨᱤ, ᱤᱱᱟᱹ ᱯᱚᱨᱮ ᱢᱩᱛᱟᱹᱱ, ᱠᱟᱱᱣᱟ, ᱥᱟᱸᱜᱟᱲ᱾ ᱥᱟᱸᱜᱟᱲ, ᱢᱩᱛᱟᱹᱱ, ᱠᱟᱱᱣᱟ, ᱥᱟᱸᱜᱟᱲ ᱚᱠᱟ ᱠᱚᱵᱚ ᱢᱮᱛᱟᱜᱼᱟ, ᱱᱚᱣᱟ ᱠᱚᱵᱚᱱ ᱥᱮᱬᱟᱭᱟ᱾ ᱪᱚᱞᱚ ᱛᱚᱵᱮ ᱯᱳᱭᱞᱳ ᱨᱮᱵᱚᱱ ᱧᱮᱞᱟ ᱟᱹᱲᱟᱹ᱾ ᱟᱹᱲᱟᱹ ᱫᱚ ᱚᱠᱟ ᱵᱚ ᱢᱮᱛᱟᱜ ᱠᱟᱱᱟ? ᱱᱚᱰᱮ ᱡᱟᱦᱟᱸ ᱞᱮᱠᱟᱧ ᱚᱞ ᱟᱠᱟᱫ ᱛᱟᱵᱚᱱᱟ, ᱟᱹᱲᱟᱹ ᱥᱮ ᱣᱟᱨᱰ᱾ ᱛᱟᱦᱞᱮ ᱟᱹᱲᱟᱹ ᱫᱚ ᱚᱠᱟ ᱵᱚ ᱢᱮᱛᱟᱜᱼᱟ? ᱟᱹᱲᱟᱹ ᱫᱚᱵᱚᱱ ᱢᱮᱛᱟᱜᱼᱟ ᱵᱟᱨᱭᱟ ᱵᱟᱝᱠᱷᱟᱱ ᱥᱟᱸᱜᱮ ᱪᱤᱠᱤ ᱠᱚ ᱡᱚᱲᱟᱣ ᱠᱟᱛᱮ ᱢᱮᱱᱮᱫ ᱚᱱᱟ ᱜᱟᱵᱟᱱ ᱨᱚᱲ ᱜᱮ ᱟᱹᱲᱟᱹ ᱵᱚ ᱢᱮᱛᱟᱜ ᱠᱟᱱᱟ᱾ ᱱᱚᱰᱮ ᱢᱮᱱ ᱦᱚᱪᱚ ᱠᱮᱫᱟ, ᱵᱟᱨᱭᱟ ᱵᱟᱝᱠᱷᱟᱱ ᱥᱟᱸᱜᱮ ᱜᱚᱴᱟᱝ ᱪᱤᱠᱤ ᱠᱚ ᱡᱚᱲᱟᱣ ᱠᱟᱛᱮ ᱢᱮᱱᱮᱫ ᱚᱱᱟ ᱜᱟᱵᱟᱱ ᱨᱚᱲ ᱜᱮ ᱟᱹᱲᱟᱹ ᱵᱚ ᱢᱮᱛᱟᱜ ᱠᱟᱱᱟ᱾ ᱚᱸᱰᱮ ᱫᱚᱭ ᱢᱮᱱ ᱦᱚᱪᱚ ᱠᱮᱫᱟ, ᱡᱟᱦᱟᱸ ᱟᱵᱚᱣᱟᱜ ᱪᱤᱠᱤ ᱢᱮᱱᱟᱜᱼᱟ, ᱚᱱᱟ ᱪᱤᱠᱤ ᱵᱟᱨᱭᱟ ᱠᱤᱢᱵᱟ ᱥᱟᱸᱜᱮ ᱜᱚᱴᱟᱝ ᱚᱱᱟ ᱪᱤᱠᱤ ᱡᱟᱦᱟᱸ ᱢᱤᱫ ᱴᱷᱮᱱ ᱞᱟᱜᱟᱣ ᱠᱟᱛᱮ ᱢᱤᱫᱴᱟᱝ ᱨᱚᱲ ᱵᱚᱱ ᱛᱮᱭᱟᱨ ᱠᱮᱫᱟ, ᱢᱤᱫᱴᱤᱡ ᱨᱚᱲ, ᱚᱱᱠᱟᱱᱟᱜ ᱜᱮ ᱟᱹᱲᱟᱹ ᱵᱚ ᱢᱮᱛᱟᱜ ᱠᱟᱱᱟ᱾ ᱱᱚᱰᱮ ᱡᱮᱞᱮᱠᱟ ᱫᱟᱭᱠᱟ ᱨᱮ ᱚᱞ ᱟᱠᱟᱫᱟᱹᱧ, ᱡᱟᱦᱟᱸ ᱞᱮᱠᱟ ᱱᱚᱰᱮ ᱢᱮᱱᱟᱜᱼᱟ, ᱚ ᱥᱟᱶ ᱚᱛ ᱜᱟᱵᱟᱱ ᱠᱟᱛᱮ ᱚᱛ ᱟᱹᱲᱟᱹ ᱦᱩᱭᱮᱱᱟ᱾ ᱚ ᱥᱟᱶ ᱚᱛ ᱜᱟᱵᱟᱱ ᱠᱟᱛᱮ ᱚᱛ ᱟᱹᱲᱟᱹ ᱦᱩᱭᱮᱱᱟ᱾ ᱚᱱᱠᱟᱜᱮ ᱟᱨᱚ ᱢᱚᱬᱮ ᱛᱩᱨᱩᱭ ᱜᱚᱴᱟᱝ ᱢᱮᱱᱟᱜᱼᱟ ᱱᱚᱰᱮ᱾ ᱡᱩᱫᱤ ᱚᱛ ᱥᱟᱶ ᱤᱢ ᱜᱟᱵᱟᱱᱮᱭᱟ, ᱤᱱᱟᱹᱠᱷᱟᱱ ᱚᱛ ᱤ ᱛᱤ ᱦᱩᱭᱮᱱᱟ᱾ ᱟᱨᱚ ᱡᱩᱫᱤ ᱤ ᱥᱟᱶ ᱤᱧᱮᱢ ᱚᱱᱟᱢ ᱜᱟᱵᱟᱱᱟ ᱥᱮ ᱚᱱᱟ ᱢᱤᱫ ᱴᱷᱮᱱ ᱠᱤᱱᱟ, ᱮᱱᱠᱷᱟᱱ ᱫᱚ ᱤᱧ ᱦᱩᱭᱮᱱᱟ᱾ ᱚᱱᱠᱟᱜᱮ ᱤ ᱥᱟᱶ ᱚᱞ ᱜᱟᱵᱟᱱ ᱢᱤᱫ ᱠᱤᱱ ᱞᱮᱠᱷᱟᱱ ᱤᱞ ᱦᱩᱭᱩᱜ ᱠᱟᱱᱟ᱾ ᱟᱨᱚ ᱡᱩᱫᱤ ᱩ ᱥᱟᱶ ᱚᱞ ᱵᱚᱱ ᱜᱟᱵᱟᱱᱟ, ᱮᱱᱠᱷᱟᱱ ᱩᱞ ᱦᱩᱭᱩᱜ ᱠᱟᱱᱟ᱾ ᱟᱨ ᱱᱚᱰᱮ ᱚ ᱥᱟᱶ ᱡᱩᱫᱤ ᱚᱞ ᱵᱚᱱ ᱜᱟᱵᱟᱱ ᱮᱫᱟ, ᱮᱱᱠᱷᱟᱱ ᱚᱞ ᱦᱩᱭᱩᱜ ᱠᱟᱱᱟ᱾ ᱱᱚᱜᱼᱚᱝᱠᱟᱱᱟᱜ ᱮᱢᱟᱱ ᱢᱮᱱᱮᱛ ᱠᱚ ᱢᱮᱱᱟᱜᱼᱟ ᱟᱭᱢᱟ᱾ ᱱᱚᱜᱼᱚ ᱱᱚᱝᱠᱟ ᱡᱟᱦᱟᱸ ᱜᱟᱵᱟᱱᱚᱜ ᱠᱟᱱᱟ ᱟᱵᱚᱣᱟᱜ ᱪᱤᱠᱤ, ᱜᱟᱵᱟᱱ ᱢᱤᱫ ᱠᱟᱛᱮ ᱡᱟᱦᱟᱸ, ᱡᱮᱢᱚᱱ ᱱᱚᱣᱟ ᱠᱤᱱ, ᱡᱮᱢᱚᱱ ᱚ ᱥᱟᱶ ᱚᱞ ᱜᱟᱵᱟᱱ ᱠᱟᱛᱮ ᱚᱞ ᱦᱩᱭᱮᱱᱟ᱾ ᱟᱫᱚ ᱡᱩᱫᱤ ᱚ ᱟᱨ ᱚᱞ ᱡᱩᱫᱤ ᱵᱟᱝᱠᱤᱱ ᱜᱟᱵᱟᱱ ᱠᱚᱜᱼᱟ, ᱮᱱᱠᱷᱟᱱ ᱚᱞ ᱦᱩᱭ ᱠᱚᱜ ᱠᱮᱭᱟ ᱠᱤ? ᱮᱱᱠᱷᱟᱱ ᱫᱚ ᱵᱟᱝ ᱦᱩᱭ ᱠᱚᱜ ᱠᱮᱭᱟ᱾ ᱛᱟᱦᱚᱞᱮ ᱚᱞ ᱡᱩᱫᱤ ᱵᱚᱱ ᱚᱞᱟ, ᱮᱱᱠᱷᱟᱱ ᱫᱚ ᱱᱚᱜᱼᱚ ᱱᱚᱝᱠᱟ ᱜᱟᱵᱟᱱ ᱢᱤᱫ ᱠᱟᱛᱮ ᱚᱞ ᱦᱩᱭᱩᱜᱼᱟ᱾ ᱚᱱᱮ ᱚᱱᱠᱟᱱᱟᱜ ᱜᱟᱵᱟᱱ ᱪᱤᱠᱤ ᱜᱮ ᱟᱹᱲᱟᱹ ᱵᱚ ᱢᱮᱛᱟᱜ ᱠᱟᱱᱟ᱾ ᱤᱱᱟᱹ ᱯᱚᱨᱮ ᱢᱮᱱᱟᱜᱼᱟ ᱟᱹᱭᱟᱹᱛ᱾ ᱟᱹᱭᱟᱹᱛ ᱚᱠᱟ ᱵᱚ ᱢᱮᱛᱟᱜᱼᱟ? ᱟᱹᱭᱟᱹᱛ, ᱟᱹᱭᱟᱹᱛ ᱥᱮ ᱤᱝᱞᱤᱥ ᱛᱮᱫᱚ ᱥᱮᱱᱴᱮᱱᱥ ᱵᱚ ᱢᱮᱛᱟᱜ ᱠᱟᱱᱟ᱾ ᱛᱟᱦᱞᱮ ᱱᱚᱰᱮ ᱡᱟᱦᱟᱸ ᱞᱮᱠᱟ ᱚᱞ ᱟᱠᱟᱱᱟ, ᱡᱮ ᱢᱮᱱᱫᱟ, ᱢᱤᱫᱴᱟᱝ ᱵᱟᱝᱠᱷᱟᱱ ᱥᱟᱸᱜᱮ ᱜᱚᱴᱟᱝ ᱟᱹᱲᱟᱹ ᱜᱟᱵᱟᱱ ᱠᱟᱛᱮᱫ ᱡᱩᱫᱤ ᱢᱚᱱᱮ ᱨᱮᱭᱟᱜ ᱯᱩᱨᱟᱹ ᱟᱹᱭᱠᱟᱹᱣ ᱥᱮ ᱵᱷᱟᱵᱽ ᱠᱚᱭ ᱯᱷᱚᱴᱮᱞᱟ, ᱮᱸᱰᱮᱠᱷᱟᱱ ᱚᱱᱠᱟᱱ ᱟᱹᱲᱟᱹ ᱡᱩᱢᱤᱫ ᱛᱮᱫ ᱟᱹᱭᱟᱹᱛ ᱥᱮ ᱥᱮᱱᱴᱮᱱᱥ ᱵᱚ ᱢᱮᱛᱟᱜ ᱠᱟᱱᱟ᱾ ᱢᱤᱫᱴᱟᱝ ᱵᱟᱝᱠᱷᱟᱱ ᱥᱟᱸᱜᱮ ᱜᱚᱴᱟᱝ ᱟᱹᱲᱟᱹ ᱜᱟᱵᱟᱱ ᱠᱟᱛᱮᱫ ᱡᱩᱫᱤ ᱢᱚᱱᱮ ᱨᱮᱭᱟᱜ ᱯᱩᱨᱟᱹ ᱟᱹᱭᱠᱟᱹᱣ ᱥᱮ ᱵᱷᱟᱵᱽ ᱠᱚᱭ ᱯᱷᱚᱴᱮᱞᱟ, ᱮᱸᱰᱮᱠᱷᱟᱱ ᱚᱱᱟ ᱠᱚ ᱟᱹᱲᱟᱹ ᱡᱩᱢᱤᱫ ᱛᱮ ᱟᱹᱭᱟᱹᱛ ᱥᱮ ᱥᱮᱱᱴᱮᱱᱥ ᱵᱚ ᱢᱮᱛᱟᱜ ᱠᱟᱱᱟ᱾ ᱱᱚᱰᱮ ᱫᱟᱭᱠᱟ ᱨᱮ ᱢᱮᱱᱟᱜᱼᱟ, ᱡᱮᱞᱮᱠᱟ ᱢᱤᱫ ᱨᱮ ᱢᱮᱱᱟᱜᱼᱟ, ᱤᱧ ᱯᱩᱛᱷᱤᱧ ᱯᱟᱲᱦᱟᱜᱼᱟ᱾ ᱵᱟᱨ ᱨᱮ ᱢᱮᱱᱟᱜᱼᱟ, ᱫᱩᱲᱩᱵ ᱢᱮ᱾ ᱯᱮ ᱨᱮ ᱢᱮᱱᱟᱜᱼᱟ, ᱟᱞᱮ ᱠᱷᱮᱞᱳᱰ ᱟᱞᱮ᱾ ᱯᱩᱱ ᱨᱮ ᱢᱮᱱᱟᱜᱼᱟ, ᱟᱢ ᱡᱚᱢᱟᱜ ᱤᱥᱤᱱ ᱢᱮ᱾ ᱛᱟᱦᱞᱮ ᱱᱚᱰᱮ ᱡᱟᱦᱟᱸ ᱨᱮ ᱢᱮᱱ ᱦᱚᱪᱚ ᱠᱮᱫᱟ, ᱟᱨ ᱵᱚᱱ ᱚᱞ ᱠᱮᱫ ᱟᱹᱭᱟᱹᱛ ᱠᱚᱨᱮ ᱟᱹᱰᱤ ᱜᱚᱴᱟᱝ ᱟᱹᱲᱟᱹ ᱢᱮᱱᱟᱜᱼᱟ᱾ ᱡᱮᱢᱚᱱ ᱱᱚᱰᱮ ᱢᱮᱱ ᱠᱮᱫᱟ, 1 ᱱᱚᱢᱵᱚᱨ ᱠᱩᱠᱞᱤ, 1 ᱱᱚᱢᱵᱚᱨ ᱫᱟᱭᱠᱟ ᱨᱮ, ᱡᱮᱞᱮᱠᱟ, ᱤᱧ ᱯᱩᱛᱷᱤᱧ ᱯᱟᱲᱦᱟᱜᱼᱟ᱾ ᱟᱹᱭᱟᱹᱛ ᱨᱮ ᱤᱧ, ᱱᱚᱣᱟ ᱤᱧ, ᱤᱧ ᱯᱩᱛᱷᱤᱧ ᱯᱟᱲᱦᱟᱜᱼᱟ᱾ ᱱᱚᱣᱟ ᱤᱧ ᱯᱩᱛᱷᱤᱧ ᱯᱟᱲᱦᱟᱜᱼᱟ, ᱯᱮᱭᱟ ᱟᱹᱲᱟᱹ ᱢᱮᱱᱟᱜᱼᱟ, ᱱᱚᱰᱮ ᱯᱮᱭᱟ ᱟᱹᱲᱟᱹ ᱢᱮᱱᱟᱜᱼᱟ᱾ ᱱᱚᱣᱟ ᱟᱹᱭᱟᱹᱛ ᱫᱚ ᱯᱮᱭᱟ ᱟᱹᱲᱟᱹ ᱛᱮ ᱜᱟᱵᱟᱱ ᱟᱠᱟᱱᱟ᱾ ᱛᱟᱦᱞᱮ ᱱᱚᱰᱮ ᱫᱚ ᱤᱧ ᱯᱩᱛᱷᱤᱧ ᱯᱟᱲᱦᱟᱜᱼᱟ, ᱚᱱᱟ ᱫᱚ ᱯᱮᱭᱟ ᱟᱹᱲᱟᱹ ᱛᱮ ᱜᱟᱵᱟᱱ ᱟᱠᱟᱱᱟ᱾ ᱱᱚᱝᱠᱟ ᱜᱮ ᱟᱨᱦᱚᱸ ᱵᱚᱱ ᱧᱮᱞ ᱠᱷᱟᱱ ᱱᱚᱰᱮ ᱢᱮᱱᱟᱜᱼᱟ, ᱫᱩᱲᱩᱵ ᱢᱮ᱾ ᱫᱩᱲᱩᱵ ᱢᱮ, ᱱᱚᱣᱟ ᱦᱚᱸ ᱢᱤᱫᱴᱟᱝ ᱟᱹᱭᱟᱹᱛ ᱠᱟᱱᱟ᱾ ᱱᱚᱣᱟ ᱦᱚᱸ ᱢᱤᱫᱴᱟᱝ ᱟᱹᱭᱟᱹᱛ ᱠᱟᱱ ᱜᱮᱭᱟ, ᱢᱮᱱᱠᱷᱟᱱ ᱱᱚᱣᱟ ᱟᱹᱭᱟᱹᱛ ᱨᱮᱫᱚ ᱢᱤᱫᱴᱟᱝ ᱥᱩᱢᱩᱝ ᱟᱹᱲᱟᱹ ᱢᱮᱱᱟᱜᱼᱟ᱾ ᱦᱮᱸ, ᱱᱚᱣᱟ ᱫᱩᱲᱩᱵ ᱢᱮ ᱟᱹᱭᱟᱹᱛ ᱨᱮᱫᱚ ᱢᱤᱫᱴᱟᱝ ᱥᱩᱢᱩᱝ ᱜᱮ ᱟᱹᱭᱟᱹᱛ ᱢᱮᱱᱟᱜᱼᱟ ᱥᱮ ᱟᱹᱲᱟᱹ ᱢᱮᱱᱟᱜᱼᱟ᱾ ᱛᱟᱦᱞᱮ ᱱᱚᱜᱼᱚ ᱱᱚᱝᱠᱟᱱ ᱥᱟᱱᱛᱟᱲᱤ ᱛᱮᱫᱚ ᱢᱤᱫᱴᱟᱝ ᱥᱩᱢᱩᱝ ᱟᱹᱲᱟᱹ ᱛᱮᱦᱚᱸ ᱟᱹᱭᱟᱹᱛ ᱜᱟᱵᱟᱱᱚᱜᱼᱟ᱾ ᱤᱱᱟᱹ ᱯᱚᱨᱮ ᱵᱚᱱ ᱧᱮᱞᱟ ᱥᱟᱱᱛᱟᱲᱤ ᱟᱹᱭᱟᱹᱛ ᱜᱟᱵᱟᱱ ᱨᱮᱭᱟᱜ ᱟᱹᱨᱤ᱾ ᱱᱚᱰᱮ ᱫᱚ ᱟᱹᱛᱤ ᱠᱟᱱᱟ, ᱟᱫᱚ ᱵᱷᱩᱞ ᱜᱮᱭᱟ, ᱟᱹᱛᱤ ᱫᱚ ᱵᱟᱝ, ᱟᱹᱨᱤ᱾ ᱱᱚᱰᱮ ᱫᱚ ᱟᱹᱨᱤ ᱦᱩᱭᱩᱜᱼᱟ, ᱟᱹᱨᱤ᱾ ᱟᱹᱭᱟᱹᱛ, ᱥᱟᱱᱛᱟᱲᱤ ᱟᱹᱭᱟᱹᱛ ᱜᱟᱵᱟᱱ ᱨᱮᱭᱟᱜ ᱟᱹᱨᱤ᱾ ᱧᱮᱞ ᱛᱟᱵᱚᱱ ᱯᱮ ᱱᱚᱰᱮ, ᱟᱹᱭᱟᱹᱛ ᱜᱟᱵᱟᱱ ᱨᱮᱭᱟᱜ ᱟᱹᱨᱤ ᱫᱚ ᱛᱚᱨᱟᱣ ᱞᱮᱠᱟᱛᱮ ᱜᱚᱲᱦᱚᱱ ᱛᱮᱫ ᱠᱟᱹᱴᱤᱡ ᱡᱩᱫᱟᱹ ᱜᱮ ᱨᱮᱦᱚᱸ, ᱟᱹᱭᱟᱹᱛ ᱨᱮᱭᱟᱜ ᱢᱩᱬᱩᱫ ᱜᱚᱲᱦᱚᱱ ᱫᱚ ᱢᱤᱫ ᱜᱮᱭᱟ᱾ ᱟᱹᱭᱟᱹᱛ ᱜᱟᱵᱟᱱ ᱟᱹᱨᱤ ᱞᱮᱠᱟᱛᱮ ᱞᱟᱹᱭ ᱜᱟᱱᱚᱜᱼᱟ ᱡᱮ, ᱯᱳᱭᱞᱳ ᱨᱮ ᱢᱩᱛᱟᱹᱱ, ᱛᱟᱞᱟᱨᱮ ᱥᱟᱸᱜᱟᱲ ᱟᱨ ᱢᱩᱪᱟᱹᱫ ᱨᱮ ᱠᱟᱱᱣᱟ ᱫᱩᱲᱩᱵᱚᱜᱼᱟ᱾ ᱯᱳᱭᱞᱳ ᱨᱮ ᱢᱩᱛᱟᱹᱱᱮ ᱫᱩᱲᱩᱵᱚᱜᱼᱟ, ᱛᱟᱞᱟ ᱨᱮᱫᱚ ᱥᱟᱸᱜᱟᱲᱮ ᱫᱩᱲᱩᱵᱚᱜᱼᱟ ᱟᱨ ᱢᱩᱪᱟᱹᱫ ᱨᱮᱫᱚ ᱠᱟᱱᱣᱟᱭ ᱫᱩᱲᱩᱵᱚᱜᱼᱟ᱾ ᱱᱚᱰᱮ ᱡᱮᱞᱮᱠᱟ ᱫᱟᱭᱠᱟ ᱨᱮ ᱢᱮᱱᱟᱜᱼᱟ, ᱫᱟᱭᱠᱟ ᱨᱮ ᱢᱮᱱᱟᱜᱼᱟ, ᱥᱤᱛᱟᱹ, ᱥᱤᱛᱟᱹ ᱤᱛᱩᱱ ᱟᱥᱲᱟᱭ ᱥᱮᱱᱚᱜᱼᱟ᱾ ᱱᱚᱜᱼᱚᱭ ᱥᱤᱛᱟᱹ ᱤᱛᱩᱱ ᱟᱥᱲᱟᱭ ᱪᱟᱞᱟᱜᱼᱟ᱾ ᱱᱚᱰᱮ ᱫᱚ ᱱᱚᱜᱼᱚᱭ ᱥᱤᱛᱟᱹ, ᱥᱤᱛᱟᱹ ᱫᱚ ᱠᱟᱱᱟᱭ ᱢᱩᱛᱟᱹᱱ, ᱤᱛᱩᱱ ᱟᱥᱲᱟ, ᱤᱛᱩᱱ ᱟᱥᱲᱟ ᱱᱚᱣᱟ ᱫᱚ ᱠᱟᱱᱟ ᱱᱚᱣᱟ ᱫᱚ ᱥᱟᱸᱜᱟᱲ᱾ ᱥᱤᱛᱟᱹ ᱫᱚ ᱢᱩᱛᱟᱹᱱ, ᱤᱛᱩᱱ ᱟᱥᱲᱟ ᱫᱚ ᱥᱟᱸᱜᱟᱲ, ᱟᱨ ᱥᱮᱱᱚᱜ ᱠᱟᱱᱟ, ᱱᱚᱣᱟ ᱥᱮᱱᱚᱜ ᱠᱟᱱᱟ, ᱱᱚᱣᱟ ᱫᱚ ᱠᱟᱱᱟ ᱠᱟᱱᱣᱟ᱾ ᱛᱟᱦᱞᱮ ᱱᱚᱰᱮ ᱠᱩᱠᱞᱤ ᱨᱟᱠᱟᱵᱚᱜ ᱠᱟᱱᱟ, ᱛᱟᱦᱞᱮ ᱢᱩᱛᱟᱹᱱ, ᱠᱟᱱᱣᱟ ᱟᱨ ᱥᱟᱸᱜᱟᱲ, ᱱᱚᱣᱟ ᱛᱟᱦᱞᱮ ᱚᱠᱟ ᱵᱚ ᱢᱮᱛᱟᱜᱼᱟ? ᱱᱤᱛ ᱫᱚ ᱚᱱᱟ ᱜᱮᱵᱚᱱ ᱧᱮᱞᱟ᱾ ᱢᱩᱛᱟᱹᱱ, ᱢᱩᱛᱟᱹᱱ ᱚᱠᱟ ᱵᱚ ᱢᱮᱛᱟᱜᱼᱟ? ᱢᱩᱛᱟᱹᱱ ᱥᱮ ᱵᱟᱝᱞᱟ ᱛᱮᱫᱚ, ᱤᱝᱞᱤᱥ ᱛᱮᱫᱚ ᱥᱟᱵᱡᱮᱠᱴ ᱠᱚ ᱢᱮᱛᱟᱜ ᱠᱟᱱᱟ᱾ ᱱᱚᱰᱮ ᱢᱩᱛᱟᱹᱱ ᱟᱹᱭᱟᱹᱛ ᱨᱮᱱᱟᱜ ᱠᱟᱱᱣᱟ, ᱟᱹᱭᱟᱹᱛ ᱨᱮᱭᱟᱜ ᱠᱟᱱᱣᱟ ᱡᱟᱦᱟᱸᱭ ᱥᱮ ᱡᱟᱦᱟᱸ ᱦᱚᱛᱮᱡ ᱛᱮ ᱥᱩᱥᱟᱹᱨᱚᱜᱼᱟ, ᱩᱱᱤ ᱥᱮ ᱚᱱᱟᱜᱮ ᱢᱩᱛᱟᱹᱱ ᱵᱚ ᱢᱮᱛᱟᱜ ᱠᱟᱱᱟ᱾ ᱱᱚᱰᱮ ᱢᱮᱱ ᱦᱚᱪᱚ ᱠᱮᱫᱟ, ᱟᱹᱭᱟᱹᱛ ᱨᱮᱭᱟᱜ ᱠᱟᱱᱣᱟ, ᱟᱹᱭᱟᱹᱛ ᱨᱮᱭᱟᱜ ᱠᱟᱱᱣᱟ ᱡᱟᱦᱟᱸᱭ ᱥᱮ ᱡᱟᱦᱟᱸ ᱦᱚᱛᱮᱡ ᱛᱮ ᱥᱩᱥᱟᱹᱨᱚᱜᱼᱟ, ᱩᱱᱤᱜᱮ ᱥᱮ ᱩᱱᱤ ᱥᱮ ᱩᱱᱤᱜᱮ ᱢᱩᱛᱟᱹᱱ ᱵᱚ ᱢᱮᱛᱟᱜ ᱠᱟᱱᱟ᱾ ᱡᱟᱦᱟᱸᱭ ᱦᱚᱛᱮᱡ ᱛᱮ ᱚᱱᱟ ᱠᱟᱹᱢᱤ ᱥᱩᱥᱟᱹᱨᱚᱜ ᱠᱟᱱᱟ, ᱚᱱᱠᱟᱱᱟᱜ ᱟᱹᱲᱟᱹ ᱜᱮ ᱢᱩᱛᱟᱹᱱ ᱵᱚ ᱢᱮᱛᱟᱜ ᱠᱟᱱᱟ᱾ ᱤᱱᱟᱹ ᱯᱚᱨ ᱨᱮ ᱢᱮᱱᱟᱜᱼᱟ ᱠᱟᱱᱣᱟ᱾ ᱠᱟᱱᱣᱟ, ᱡᱟᱦᱟᱸ ᱟᱹᱲᱟᱹ ᱛᱮ ᱠᱟᱹᱢᱤ ᱥᱩᱥᱟᱹᱨ ᱥᱮ ᱦᱩᱭᱩᱜ ᱠᱟᱛᱷᱟ ᱯᱷᱚᱴᱮᱞᱚᱜᱼᱟ, ᱚᱱᱟᱜᱮ ᱠᱟᱱᱣᱟ ᱵᱚ ᱢᱮᱛᱟᱜ ᱠᱟᱱᱟ᱾ ᱡᱟᱦᱟᱸ ᱟᱹᱲᱟᱹ ᱦᱚᱛᱮᱛᱮ ᱠᱟᱹᱢᱤ ᱥᱩᱥᱟᱹᱨᱚᱜᱼᱟ ᱥᱮ ᱠᱟᱹᱢᱤ ᱥᱩᱥᱟᱹᱨᱚᱜ ᱥᱮ ᱦᱩᱭᱩᱜ ᱠᱟᱛᱷᱟ ᱯᱷᱚᱴᱮᱞᱚᱜᱼᱟ, ᱚᱱᱟᱜᱮ ᱠᱟᱱᱣᱟ ᱵᱚ ᱢᱮᱛᱟᱜ ᱠᱟᱱᱟ᱾ ᱡᱟᱦᱟᱸ ᱟᱹᱲᱟᱹᱛᱮ ᱠᱟᱹᱢᱤ ᱥᱩᱥᱟᱹᱨᱚᱜ ᱨᱮᱭᱟᱜ ᱠᱟᱛᱷᱟᱭ ᱯᱷᱚᱴᱮᱞᱟ, ᱚᱱᱟᱜᱮ ᱠᱟᱱᱣᱟ ᱥᱮ ᱵᱷᱟᱨᱵ ᱵᱚ ᱢᱮᱛᱟᱜ ᱠᱟᱱᱟ᱾ ᱤᱱᱟᱹ ᱯᱚᱨᱮ ᱢᱮᱱᱟᱜᱼᱟ ᱥᱟᱸᱜᱟᱲ᱾ ᱥᱟᱸᱜᱟᱲ ᱚᱠᱟ ᱵᱚ ᱢᱮᱛᱟᱜᱼᱟ, ᱢᱩᱛᱟᱹᱱ ᱟᱨ ᱠᱟᱱᱣᱟ᱾ ᱢᱩᱛᱟᱹᱱ ᱟᱨ ᱠᱟᱱᱣᱟ ᱵᱮᱜᱚᱨ ᱟᱹᱭᱟᱹᱛ ᱛᱚᱨᱟᱣ ᱥᱟᱨᱮᱡ ᱡᱟᱦᱟᱸ ᱟᱹᱲᱟᱹ ᱥᱚᱦᱚᱫ ᱛᱮᱫ ᱢᱩᱛᱟᱹᱱ ᱟᱡᱟᱜ ᱠᱟᱹᱢᱤ ᱥᱟᱸᱜᱟᱲ ᱤᱫᱤᱭᱟ, ᱚᱱᱟ ᱠᱚ ᱟᱹᱲᱟᱹ ᱜᱮ ᱢᱤᱫ ᱠᱟᱛᱷᱟ ᱛᱮ ᱥᱟᱸᱜᱟᱲ ᱵᱚ ᱢᱮᱛᱟᱜ ᱠᱟᱱᱟ᱾ ᱢᱩᱛᱟᱹᱱ ᱟᱨ ᱠᱟᱱᱣᱟ ᱵᱮᱜᱚᱨ ᱟᱹᱭᱟᱹᱛ ᱟᱭᱟᱛ ᱥᱟᱨᱮᱡ ᱡᱟᱦᱟᱸ ᱟᱹᱲᱟᱹ ᱥᱚᱦᱚᱫ ᱛᱮ ᱢᱩᱛᱟᱹᱱ ᱟᱡᱟᱜ ᱠᱟᱹᱢᱤ ᱥᱟᱸᱜᱟᱲ ᱤᱫᱤᱭᱟ, ᱚᱱᱟ ᱠᱚ ᱟᱹᱲᱟᱹ ᱜᱮ ᱢᱤᱫ ᱠᱟᱛᱷᱟ ᱛᱮ ᱥᱟᱸᱜᱟᱲ ᱵᱚ ᱢᱮᱛᱟᱜ ᱠᱟᱱᱟ᱾ ᱛᱟᱦᱞᱮ ᱱᱚᱰᱮ ᱢᱩᱛᱟᱹᱱ, ᱠᱟᱱᱣᱟ ᱟᱨ ᱥᱟᱸᱜᱟᱲ ᱵᱚ ᱵᱩᱡᱽ ᱧᱟᱢ ᱠᱮᱫᱟ ᱡᱮ ᱪᱮᱫ ᱠᱟᱱᱟ᱾ ᱟᱨ ᱯᱩᱥᱴᱟᱹ ᱥᱟᱺᱦᱤᱡ ᱵᱚᱱ ᱵᱩᱡᱽ ᱫᱟᱲᱮᱭᱟᱜᱼᱟ ᱫᱟᱭᱠᱟ ᱵᱚᱱ ᱧᱮᱞ ᱞᱮᱠᱷᱟᱱ ᱜᱮ᱾ ᱱᱚᱰᱮ ᱫᱟᱭᱠᱟ ᱨᱮ ᱢᱮᱱᱟᱜᱼᱟ᱾ ᱡᱟᱦᱟᱸ ᱞᱮᱠᱟ, ᱡᱮᱢᱚᱱ ᱫᱟᱭᱠᱟ ᱱᱚᱰᱮ ᱢᱤᱫ ᱨᱮ ᱢᱮᱱ ᱦᱚᱪᱚ ᱠᱮᱫᱟ, ᱟᱞᱮ ᱥᱮᱛᱟᱜ ᱠᱷᱚᱱ ᱨᱚᱱᱚᱲ ᱞᱮ ᱥᱮᱬᱟᱭᱮᱫᱟ᱾ ᱵᱟᱨ ᱨᱮ ᱢᱮᱱᱟᱜᱼᱟ, ᱩᱱᱠᱩ ᱫᱚ ᱦᱚᱞᱟ ᱥᱮᱸᱫᱽᱨᱟ ᱠᱚ ᱥᱮᱱ ᱞᱮᱱᱟ᱾ ᱯᱮ ᱨᱮ ᱢᱮᱱᱟᱜᱼᱟ, ᱯᱟᱹᱴᱷᱩᱣᱟᱹ ᱜᱤᱫᱽᱨᱟᱹ ᱥᱮ ᱯᱟᱹᱴᱷᱩᱣᱟᱹ ᱜᱤᱫᱽᱨᱟᱹ ᱚᱠᱛᱚ ᱨᱮ ᱤᱛᱩᱱ ᱟᱥᱲᱟ ᱪᱟᱞᱟᱜ ᱠᱟᱱᱟ᱾ ᱯᱩᱱ ᱨᱮ ᱢᱮᱱᱟᱜᱼᱟ, ᱢᱟᱨᱟᱝ ᱵᱟ ᱠᱟᱨᱦᱟ ᱠᱟᱛᱮᱫ ᱢᱟᱨᱟᱝ ᱟᱦᱟᱨ ᱵᱮᱱᱟᱣ ᱞᱮᱫᱟ᱾ ᱢᱚᱬᱮ ᱨᱮ ᱢᱮᱱᱟᱜᱼᱟ, ᱱᱟᱭᱠᱮ ᱡᱟᱦᱮᱨ ᱨᱮᱭ ᱵᱚᱸᱜᱟᱭᱟ᱾ ᱛᱩᱨᱩᱭ ᱨᱮ ᱢᱮᱱᱟᱜᱼᱟ, ᱛᱤᱞᱠᱟᱹ ᱫᱤᱥᱚᱢ ᱞᱟᱹᱜᱤᱫ ᱡᱤᱣᱤ ᱟᱞᱟᱭ ᱞᱮᱫᱟ᱾ ᱱᱚᱰᱮ ᱧᱮᱞ ᱛᱟᱵᱚᱱ ᱯᱮ, ᱯᱳᱭᱞᱳ ᱨᱮᱱᱟᱜ ᱨᱮ ᱢᱮᱱ ᱠᱮᱫᱟᱭ, ᱟᱞᱮ ᱥᱮᱛᱟᱜ ᱠᱷᱚᱱ ᱨᱚᱱᱚᱲ ᱞᱮ ᱥᱮᱬᱟᱭᱮᱫᱟ᱾ ᱱᱚᱰᱮ ᱦᱚᱸᱜᱼᱚᱭ ᱡᱮ ᱟᱞᱮ, ᱟᱞᱮ, ᱱᱚᱜᱼᱚᱭ ᱟᱞᱮ, ᱤᱱᱟᱹ ᱯᱚᱨᱮ ᱢᱮᱱᱟᱜᱼᱟ ᱟᱞᱮ᱾ ᱟᱞᱮ ᱫᱚ ᱠᱟᱱᱟᱭ ᱢᱩᱛᱟᱹᱱ᱾ ᱟᱞᱮ ᱫᱚ ᱠᱟᱱᱟᱭ ᱢᱩᱛᱟᱹᱱ᱾ ᱟᱨ ᱡᱟᱦᱟᱸᱭ ᱱᱚᱜᱼᱚᱭ ᱥᱮᱛᱟᱜ ᱠᱷᱚᱱ ᱨᱚᱱᱚᱲ ᱞᱮ, ᱱᱚᱜᱼᱚᱭ ᱥᱮᱛᱟᱜ ᱠᱷᱚᱱ ᱨᱚᱱᱚᱲ ᱞᱮ, ᱚᱱᱟ ᱫᱚ ᱠᱟᱱᱟᱭ ᱥᱟᱸᱜᱟᱲ᱾ ᱟᱨ ᱢᱩᱪᱟᱹᱫ ᱨᱤᱱ ᱡᱟᱦᱟᱸᱭ ᱢᱮᱱᱟᱭᱟ ᱥᱮᱬᱟᱭᱮᱫᱟ, ᱱᱚᱣᱟ ᱫᱚ ᱠᱟᱱᱣᱟ᱾ ᱛᱟᱦᱞᱮ ᱯᱳᱭᱞᱳ ᱱᱩᱭ ᱟᱞᱮ, ᱟᱞᱮ ᱫᱚ ᱠᱟᱱᱟᱭ ᱢᱩᱛᱟᱹᱱ᱾ ᱤᱱᱟᱹ ᱯᱚᱨᱮ ᱛᱟᱞᱟᱨᱮ ᱡᱟᱦᱟᱸᱭ ᱢᱮᱱᱟᱭᱟ ᱥᱮᱛᱟᱜ ᱠᱷᱚᱱ ᱨᱚᱱᱚᱲ ᱞᱮ, ᱱᱚᱣᱟ ᱫᱚ ᱠᱟᱱᱟ ᱠᱟᱱᱣᱟ ᱟᱨ ᱥᱟᱸᱜᱟᱲ᱾ ᱟᱨ ᱢᱩᱪᱟᱹᱫ ᱨᱮ ᱡᱟᱦᱟᱸᱭ ᱢᱮᱱᱟᱭᱟ ᱥᱮᱬᱟᱭᱮᱫᱟ, ᱱᱚᱣᱟ ᱫᱚ ᱠᱟᱱᱣᱟ ᱠᱟᱱᱟ᱾ ᱚᱱᱠᱟᱜᱮ ᱱᱚᱰᱮ ᱵᱟᱨ ᱨᱮᱦᱚᱸ ᱢᱮᱱᱟᱜᱼᱟ, ᱩᱱᱠᱩ, ᱩᱱᱠᱩ ᱫᱚ ᱦᱚᱞᱟ ᱥᱮᱸᱫᱽᱨᱟ ᱠᱚ ᱥᱮᱱ ᱞᱮᱱᱟ᱾ ᱩᱱᱠᱩ ᱫᱚ ᱦᱚᱞᱟ ᱥᱮᱸᱫᱽᱨᱟ ᱠᱚ ᱥᱮᱱ ᱞᱮᱱᱟ᱾ ᱚᱱᱠᱟᱜᱮ ᱱᱚᱣᱟ ᱦᱚᱸ, ᱯᱚᱭᱞᱟ ᱨᱮᱱᱟᱜ ᱫᱚᱭ ᱢᱩᱛᱟᱹᱱ ᱠᱟᱱᱟ᱾ ᱩᱱᱠᱩ ᱫᱚ ᱢᱩᱛᱟᱹᱱ, ᱦᱚᱞᱟ ᱥᱮᱸᱫᱽᱨᱟ ᱠᱚ, ᱱᱚᱣᱟ ᱫᱚ ᱥᱟᱸᱜᱟᱲ, ᱟᱨ ᱥᱮᱱ ᱞᱮᱱᱟ, ᱱᱚᱣᱟ ᱫᱚ ᱠᱟᱱᱟ ᱠᱟᱱᱣᱟ᱾ ᱱᱚᱜᱼᱚ ᱱᱚᱝᱠᱟ ᱜᱮ, ᱱᱚᱜᱼᱚ ᱱᱚᱝᱠᱟᱱ ᱤᱭᱟᱹ ᱜᱮ ᱠᱟᱱᱣᱟ ᱥᱮ ᱢᱩᱛᱟᱹᱱ, ᱠᱟᱱᱣᱟ, ᱥᱟᱸᱜᱟᱲ, ᱱᱚᱜᱼᱚ ᱱᱚᱝᱠᱟ ᱠᱟᱛᱮ ᱵᱷᱟᱜᱽ ᱠᱟᱜ ᱠᱚᱣᱟ ᱵᱚᱱ᱾ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱛᱟᱵᱚᱱᱟ᱾ ᱟᱥᱟᱭᱮᱫᱟᱹᱧ ᱢᱚᱡᱽ ᱜᱤᱧ ᱵᱩᱡᱷᱟᱹᱣ ᱫᱟᱲᱮ ᱟᱠᱟᱫ ᱵᱚᱱ ᱛᱟᱵᱚᱱᱟ᱾ ᱱᱚᱝᱠᱟ ᱜᱮ ᱱᱚᱝᱠᱟᱱᱟᱜ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱨᱮ ᱡᱚᱯᱲᱟᱣ ᱛᱟᱦᱮᱱ ᱛᱟᱵᱚᱱ ᱯᱮ᱾ ᱟᱨᱦᱚᱸ ᱧᱟᱯᱟᱢ ᱵᱚᱱ ᱫᱚᱥᱟᱨ ᱵᱷᱤᱰᱤᱭᱳ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾